ᱦᱮᱵᱤ, ᱦᱟᱢᱟᱞ᱾ ᱦᱮᱵᱤ ᱫᱚ ᱥᱟᱱᱛᱟᱲ ᱛᱮ ᱦᱟᱢᱟᱞ᱾ ᱥᱞᱤᱢ, ᱨᱚᱜᱟ᱾ ᱥᱞᱤᱢ ᱫᱚ ᱥᱟᱱᱛᱟᱲ ᱛᱮ ᱨᱚᱜᱟ᱾ ᱢᱮᱱᱤ, ᱟᱭᱢᱟ᱾ ᱢᱮᱱᱤ ᱫᱚ ᱥᱟᱱᱛᱟᱲ ᱛᱮ ᱟᱭᱢᱟ ᱥᱮ ᱟᱹᱰᱤᱜᱟᱱ᱾ ᱮᱵᱷᱨᱤ, ᱡᱚᱛᱚ᱾ ᱮᱵᱷᱨᱤ ᱫᱚ ᱥᱟᱱᱛᱟᱲ ᱛᱮ ᱡᱚᱛᱚ᱾ ᱣᱟᱱᱴ, ᱠᱷᱚᱡᱚᱜ᱾ ᱣᱟᱱᱴ ᱫᱚ ᱥᱟᱱᱛᱟᱲ ᱛᱮ ᱠᱷᱚᱡᱚᱜ᱾ ᱱᱤᱰ, ᱞᱟᱹᱠᱛᱤ᱾ ᱱᱤᱰ ᱫᱚ ᱥᱟᱱᱛᱟᱲ ᱛᱮ ᱞᱟᱹᱠᱛᱤ ᱥᱮ ᱫᱚᱨᱠᱟᱨ᱾ ᱠᱩᱭᱤᱠ, ᱞᱚᱜᱚᱱ᱾ ᱠᱩᱭᱤᱠ ᱨᱮᱭᱟᱜ ᱢᱮᱱᱮᱫ ᱫᱚ ᱥᱟᱱᱛᱟᱲ ᱛᱮ ᱞᱚᱜᱚᱱ᱾ ᱦᱮᱞᱯ, ᱜᱚᱲᱚ᱾ ᱦᱮᱞᱯ ᱫᱚ ᱥᱟᱱᱛᱟᱲ ᱛᱮ ᱜᱚᱲᱚ᱾ ᱦᱤᱴ, ᱞᱚᱞᱚ᱾ ᱦᱤᱴ ᱨᱮᱭᱟᱜ ᱢᱮᱱᱮᱫ ᱫᱚ ᱥᱟᱱᱛᱟᱲ ᱛᱮ ᱞᱚᱞᱚ᱾ ᱠᱮᱯ, ᱴᱩᱯᱨᱤ᱾ ᱠᱮᱯ ᱫᱚ ᱥᱟᱱᱛᱟᱲ ᱛᱮ ᱴᱩᱯᱨᱤ᱾ ᱠᱳᱞᱰ, ᱨᱮᱭᱟᱲ᱾ ᱠᱳᱞᱰ ᱫᱚ ᱥᱟᱱᱛᱟᱲ ᱛᱮ ᱨᱮᱭᱟᱲ᱾ ᱮᱨᱳ, ᱥᱟᱨ᱾ ᱮᱨᱳ ᱫᱚ ᱥᱟᱱᱛᱟᱲ ᱛᱮ ᱥᱟᱨ ᱥᱮ ᱩᱜᱽᱞᱤ ᱦᱚᱸᱠᱚ ᱢᱮᱛᱟᱜ ᱜᱮᱭᱟ᱾ ᱵᱟᱥᱠᱮᱴ, ᱴᱷᱮᱠᱟ᱾ ᱵᱟᱥᱠᱮᱴ ᱫᱚ ᱥᱟᱱᱛᱟᱲ ᱛᱮ ᱴᱷᱮᱠᱟ᱾ ᱮᱠᱥ, ᱴᱮᱸᱜᱚᱡ᱾ ᱮᱠᱥ ᱨᱮᱭᱟᱜ ᱢᱮᱱᱮᱫ ᱫᱚ ᱥᱟᱱᱛᱟᱲ ᱛᱮ ᱴᱮᱸᱜᱚᱡ᱾ ᱵᱟᱨᱰ, ᱪᱮᱬᱮ᱾ ᱵᱟᱨᱰ ᱫᱚ ᱥᱟᱱᱛᱟᱲ ᱛᱮ ᱪᱮᱬᱮ᱾ ᱴᱨᱤ, ᱫᱟᱨᱮ᱾ ᱴᱨᱤ ᱨᱮᱭᱟᱜ ᱢᱮᱱᱮᱫ ᱫᱚ ᱥᱟᱱᱛᱟᱲ ᱛᱮ ᱫᱟᱨᱮ᱾ ᱥᱤᱰ, ᱤᱛᱟᱹ᱾ ᱥᱤᱰ ᱫᱚ ᱥᱟᱱᱛᱟᱲ ᱛᱮ ᱤᱛᱟᱹ᱾ ᱮᱵᱷᱨᱤᱦᱳᱭᱟᱨ, ᱡᱟᱦᱟᱸ ᱨᱮᱜᱮ᱾ ᱮᱵᱷᱨᱤᱦᱳᱭᱟᱨ ᱢᱮᱱᱮᱫ ᱥᱟᱱᱛᱟᱲ ᱛᱮ ᱡᱟᱦᱟᱸ ᱨᱮᱜᱮ᱾ ᱮᱱᱰ, ᱢᱩᱪᱟᱹᱫ᱾ ᱮᱱᱰ ᱫᱚ ᱥᱟᱱᱛᱟᱲ ᱛᱮ ᱢᱩᱪᱟᱹᱫ᱾ ᱥᱟᱭᱞᱮᱱᱴ, ᱱᱤᱥᱩᱱ᱾ ᱥᱟᱭᱞᱮᱱᱴ ᱢᱮᱱᱮᱫ ᱫᱚ ᱥᱟᱱᱛᱟᱲ ᱛᱮ ᱱᱤᱥᱩᱱ᱾ ᱠᱞᱮᱯ, ᱛᱷᱟᱭᱚ᱾ ᱠᱞᱮᱯ ᱢᱮᱱᱮᱫ ᱫᱚ ᱥᱟᱱᱛᱟᱲ ᱛᱮ ᱛᱷᱟᱭᱚ᱾ ᱠᱤᱠ, ᱛᱷᱤᱭᱟᱹ᱾ ᱠᱤᱠ ᱫᱚ ᱥᱟᱱᱛᱟᱲ ᱛᱮ ᱛᱷᱤᱭᱟᱹ᱾ ᱣᱟᱥ, ᱟᱹᱨᱩᱵ᱾ ᱣᱟᱥ ᱫᱚ ᱥᱟᱱᱛᱟᱲ ᱛᱮ ᱟᱹᱨᱩᱵ᱾ ᱰᱤᱯ, ᱜᱟᱹᱦᱤᱨ᱾ ᱰᱤᱯ ᱫᱚ ᱥᱟᱱᱛᱟᱲ ᱛᱮ ᱜᱟᱹᱦᱤᱨ᱾ ᱥᱴᱩᱯᱤᱰ, ᱚᱸᱰᱚ᱾ ᱥᱴᱩᱯᱤᱰ ᱫᱚ ᱥᱟᱱᱛᱟᱲ ᱛᱮ ᱚᱸᱰᱚ, ᱠᱚᱠᱞᱚ, ᱞᱮᱞᱦᱟ᱾ ᱥᱚᱯᱷᱴ, ᱞᱩᱜᱩᱫ᱾ ᱥᱚᱯᱷᱴ ᱢᱮᱱᱮᱫ ᱫᱚ ᱥᱟᱱᱛᱟᱲ ᱛᱮ ᱞᱩᱜᱩᱫ᱾ ᱨᱟᱯᱷ, ᱨᱚᱫᱨᱚᱫᱚ᱾ ᱨᱟᱯᱷ ᱫᱚ ᱥᱟᱱᱛᱟᱲ ᱛᱮ ᱨᱚᱫᱨᱚᱫᱚ᱾ ᱯᱟᱧᱪ, ᱠᱩᱦᱟᱹᱣ᱾ ᱯᱟᱧᱪ ᱢᱮᱱᱮᱫ ᱫᱚ ᱥᱟᱱᱛᱟᱲ ᱛᱮ ᱠᱩᱦᱟᱹᱣ᱾ ᱯᱷᱞᱟᱭ, ᱩᱰᱟᱹᱣ᱾ ᱯᱷᱞᱟᱭ ᱢᱮᱱᱮᱫ ᱥᱟᱱᱛᱟᱲ ᱛᱮ ᱩᱰᱟᱹᱣ᱾ ᱯᱷᱤᱞ, ᱟᱹᱭᱠᱟᱹᱣ᱾ ᱯᱷᱤᱞ ᱢᱮᱱᱮᱫ ᱥᱟᱱᱛᱟᱲ ᱛᱮ ᱟᱹᱭᱠᱟᱹᱣ᱾ ᱦᱮᱵᱤᱴ, ᱯᱟᱹᱨᱠᱟᱹᱣ᱾ ᱦᱮᱵᱤᱴ ᱢᱮᱱᱮᱫ ᱥᱟᱱᱛᱟᱲ ᱛᱮ ᱯᱟᱹᱨᱠᱟᱹᱣ᱾ ᱥᱟᱰᱮᱱ, ᱴᱟᱴᱠᱟ᱾ ᱥᱟᱰᱮᱱ ᱢᱮᱱᱮᱫ ᱥᱟᱱᱛᱟᱲ ᱛᱮ ᱴᱟᱴᱠᱟ ᱥᱮ ᱟᱪᱠᱟ᱾ ᱮᱞᱟᱨᱴ, ᱪᱮᱸᱜᱷᱟ᱾ ᱮᱞᱟᱨᱴ ᱢᱮᱱᱮᱫ ᱥᱟᱱᱛᱟᱲ ᱛᱮ ᱪᱮᱸᱜᱷᱟ᱾ ᱛᱷᱨᱳ, ᱪᱟᱯᱟᱫ᱾ ᱛᱷᱨᱳ ᱢᱮᱱᱮᱫ ᱥᱟᱱᱛᱟᱲ ᱛᱮ ᱪᱟᱯᱟᱫ᱾ ᱯᱩᱞ, ᱜᱚᱦᱚᱲ᱾ ᱯᱩᱞ ᱢᱮᱱᱮᱫ ᱥᱟᱱᱛᱟᱲ ᱛᱮ ᱜᱚᱦᱚᱲ᱾ ᱨᱳᱰ, ᱦᱚᱨ᱾ ᱨᱳᱰ ᱢᱮᱱᱮᱫ ᱥᱟᱱᱛᱟᱲ ᱛᱮ ᱦᱚᱨ᱾ ᱯᱳᱨ, ᱨᱮᱸᱜᱮᱡ ᱦᱚᱲ᱾ ᱯᱳᱨ ᱢᱮᱱᱮᱫ ᱥᱟᱱᱛᱟᱲ ᱛᱮ ᱨᱮᱸᱜᱮᱡ ᱦᱚᱲ᱾ ᱨᱤᱪ, ᱠᱤᱥᱟᱹᱬ ᱦᱚᱲ᱾ ᱨᱤᱪ ᱢᱮᱱᱮᱫ ᱥᱟᱱᱛᱟᱲ ᱛᱮ ᱠᱤᱥᱟᱹᱬ ᱦᱚᱲ᱾ ᱯᱷᱟᱨᱢᱟᱨ, ᱪᱟᱹᱥᱤ᱾ ᱯᱷᱟᱨᱢᱟᱨ ᱫᱚ ᱥᱟᱱᱛᱟᱲ ᱛᱮ ᱪᱟᱹᱥᱤ᱾ ᱯᱞᱟᱣ, ᱱᱟᱦᱮᱞ᱾ ᱯᱞᱟᱣ ᱫᱚ ᱥᱟᱱᱛᱟᱲ ᱛᱮ ᱱᱟᱦᱮᱞ᱾ ᱜᱟᱨᱰᱮᱱ, ᱵᱟᱜᱟᱱ᱾ ᱜᱟᱨᱰᱮᱱ ᱫᱚ ᱥᱟᱱᱛᱟᱲ ᱛᱮ ᱵᱟᱜᱟᱱ᱾ ᱜᱨᱟᱥ, ᱜᱷᱟᱥ᱾ ᱜᱨᱟᱥ ᱫᱚ ᱥᱟᱱᱛᱟᱲ ᱛᱮ ᱜᱷᱟᱥ᱾ ᱜᱨᱳ, ᱦᱟᱨᱟᱜ᱾ ᱜᱨᱳ ᱫᱚ ᱥᱟᱱᱛᱟᱲ ᱛᱮ ᱦᱟᱨᱟᱜ᱾ ᱮᱠᱡᱤᱴ, ᱚᱰᱚᱠ᱾ ᱮᱠᱡᱤᱴ ᱫᱚ ᱥᱟᱱᱛᱟᱲ ᱛᱮ ᱚᱰᱚᱠ᱾ ᱢᱟᱥᱠ, ᱢᱩᱠᱷᱟᱹᱨ᱾ ᱢᱟᱥᱠ ᱫᱚ ᱥᱟᱱᱛᱟᱲ ᱛᱮ ᱢᱩᱠᱷᱟᱹᱨ᱾ ᱨᱮᱱ, ᱫᱟᱜ ᱡᱟᱹᱲᱤ᱾ ᱨᱮᱱ ᱢᱮᱱᱮᱫ ᱫᱚ ᱥᱟᱱᱛᱟᱲ ᱛᱮ ᱫᱟᱜ ᱡᱟᱹᱲᱤ᱾ ᱚᱯᱷᱮᱱ, ᱥᱟᱨᱟᱠᱷᱚᱱ᱾ ᱚᱯᱷᱮᱱ ᱫᱚ ᱥᱟᱱᱛᱟᱲ ᱛᱮ ᱥᱟᱨᱟᱠᱷᱚᱱ᱾ ᱮᱱᱴᱨᱤ, ᱵᱚᱞᱚᱱ ᱦᱚᱨ᱾ ᱮᱱᱴᱨᱤ ᱫᱚ ᱥᱟᱱᱛᱟᱲ ᱛᱮ ᱵᱚᱞᱚᱱ ᱦᱚᱨ᱾ ᱵᱮᱰ, ᱵᱟᱹᱲᱤᱡ᱾ ᱵᱮᱰ ᱢᱮᱱᱮᱫ ᱥᱟᱱᱛᱟᱲ ᱛᱮ ᱵᱟᱹᱲᱤᱡ ᱥᱮ ᱠᱷᱟᱨᱟᱯ᱾ ᱣᱟᱨᱢ, ᱩᱨᱜᱩᱢ᱾ ᱣᱟᱨᱢ ᱢᱮᱱᱮᱫ ᱥᱟᱱᱛᱟᱲ ᱛᱮ ᱩᱨᱜᱩᱢ᱾ ᱰᱨᱟᱢᱟ, ᱜᱟᱭᱟᱱ᱾ ᱰᱨᱟᱢᱟ ᱢᱮᱱᱮᱫ ᱥᱟᱱᱛᱟᱲ ᱛᱮ ᱜᱟᱭᱟᱱ᱾ ᱯᱟᱨᱴ, ᱦᱤᱸᱥ᱾ ᱯᱟᱨᱴ ᱢᱮᱱᱮᱫ ᱥᱟᱱᱛᱟᱲ ᱛᱮ ᱦᱤᱸᱥ᱾ ᱯᱤᱠᱪᱟᱨ, ᱪᱤᱛᱟᱹᱨ᱾ ᱯᱤᱠᱪᱟᱨ ᱢᱮᱱᱮᱫ ᱥᱟᱱᱛᱟᱲ ᱛᱮ ᱪᱤᱛᱟᱹᱨ᱾ ᱜᱨᱮᱰᱤ, ᱞᱟᱞᱚᱪ᱾ ᱜᱨᱮᱰᱤ ᱢᱮᱱᱮᱫ ᱥᱟᱱᱛᱟᱲ ᱛᱮ ᱞᱟᱞᱚᱪ᱾ ᱥᱟᱭ, ᱞᱟᱡᱟᱣ᱾ ᱥᱟᱭ ᱢᱮᱱᱮᱫ ᱥᱟᱱᱛᱟᱲ ᱛᱮ ᱞᱟᱡᱟᱣ᱾ ᱮᱱᱤᱢᱤ, ᱵᱟᱹᱭᱨᱤ᱾ ᱮᱱᱤᱢᱤ ᱢᱮᱱᱮᱫ ᱥᱟᱱᱛᱟᱲ ᱛᱮ ᱵᱟᱹᱭᱨᱤ᱾ ᱢᱤᱥᱤᱭᱟᱨ, ᱠᱩᱴᱷᱤᱭᱟᱹ᱾ ᱢᱤᱥᱤᱭᱟᱨ ᱢᱮᱱᱮᱫ ᱥᱟᱱᱛᱟᱲ ᱛᱮ ᱠᱩᱴᱷᱤᱭᱟᱹ᱾ ᱞᱤᱵᱷ, ᱟᱲᱟᱜ ᱜᱤᱰᱤ᱾ ᱞᱤᱵᱷ ᱢᱮᱱᱮᱫ ᱥᱟᱱᱛᱟᱲ ᱛᱮ ᱟᱲᱟᱜ ᱜᱤᱰᱤ᱾ ᱰᱤᱥᱟᱭᱟᱨ, ᱟᱸᱥ᱾ ᱰᱤᱥᱟᱭᱟᱨ ᱢᱮᱱᱮᱫ ᱥᱟᱱᱛᱟᱲ ᱛᱮ ᱟᱸᱥ᱾ ᱯᱷᱮᱢᱟᱥ, ᱧᱩᱛᱩᱢᱟᱱ᱾ ᱯᱷᱮᱢᱟᱥ ᱢᱮᱱᱮᱫ ᱥᱟᱱᱛᱟᱲ ᱛᱮ ᱧᱩᱛᱩᱢᱟᱱ᱾ ᱪᱟᱭᱤᱞᱰ, ᱜᱤᱫᱽᱨᱟᱹ᱾ ᱪᱟᱭᱤᱞᱰ ᱫᱚ ᱥᱟᱱᱛᱟᱲ ᱛᱮ ᱜᱤᱫᱽᱨᱟᱹ᱾ ᱵᱨᱮᱠ, ᱨᱟᱹᱯᱩᱫ᱾ ᱵᱨᱮᱠ ᱫᱚ ᱥᱟᱱᱛᱟᱲ ᱛᱮ ᱨᱟᱹᱯᱩᱫ᱾ ᱪᱚᱭᱮᱥ, ᱵᱟᱪᱷᱟᱣ᱾ ᱪᱚᱭᱮᱥ ᱫᱚ ᱥᱟᱱᱛᱟᱲ ᱛᱮ ᱵᱟᱪᱷᱟᱣ᱾ ᱰᱤᱥᱴᱮᱱᱥ, ᱥᱟᱺᱜᱤᱧ᱾ ᱰᱤᱥᱴᱮᱱᱥ ᱫᱚ ᱥᱟᱱᱛᱟᱲ ᱛᱮ ᱥᱟᱺᱜᱤᱧ᱾ ᱟᱦᱮᱰ, ᱞᱟᱦᱟᱨᱮ᱾ ᱟᱦᱮᱰ ᱫᱚ ᱥᱟᱱᱛᱟᱲ ᱛᱮ ᱞᱟᱦᱟᱨᱮ᱾ ᱟᱱᱤᱢᱟᱞ, ᱡᱟᱱᱣᱟᱨ᱾ ᱟᱱᱤᱢᱟᱞ ᱢᱮᱱᱮᱫ ᱥᱟᱱᱛᱟᱲ ᱛᱮ ᱡᱟᱱᱣᱟᱨ᱾ ᱠᱚᱱᱯᱷᱤᱭᱩᱥᱚᱱ, ᱵᱷᱮᱣᱱᱟ᱾ ᱠᱚᱱᱯᱷᱤᱭᱩᱥᱚᱱ ᱢᱮᱱᱮᱫ ᱥᱟᱱᱛᱟᱲ ᱛᱮ ᱵᱷᱮᱣᱱᱟ᱾ ᱰᱨᱤᱢ, ᱠᱩᱠᱢᱩ᱾ ᱰᱨᱤᱢ ᱢᱮᱱᱮᱫ ᱥᱟᱱᱛᱟᱲ ᱛᱮ ᱠᱩᱠᱢᱩ᱾ ᱱᱚᱣᱟ ᱵᱷᱤᱰᱤᱭᱳ ᱨᱮᱫᱚ ᱱᱤᱱᱟᱹᱜ ᱜᱮ ᱛᱟᱦᱮᱸ ᱠᱟᱱᱟ ᱤᱝᱞᱤᱥ ᱟᱨ ᱥᱟᱱᱛᱟᱲ ᱟᱹᱲᱟᱹ ᱠᱚ᱾ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱟᱨ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱡᱚᱦᱟᱨ᱾